ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱯᱷᱟᱭᱱᱟᱞᱤ ᱡᱟᱦᱟᱸ ᱥᱟᱹᱫᱷᱩ ᱢᱟᱨᱰᱤᱭᱟᱜ ᱮᱞᱵᱟᱢ ᱨᱮ ᱦᱟᱸᱜ ᱛᱟᱺᱜᱤ ᱛᱟᱲᱟᱜ ᱨᱮᱵᱚᱱ ᱛᱟᱦᱮᱸ ᱠᱟᱱᱟ, ᱛᱤᱥᱚᱜ ᱦᱤᱡᱩᱜᱼᱟ, ᱛᱤᱥᱚᱜ ᱦᱤᱡᱩᱜᱼᱟ᱾ ᱛᱚ ᱚᱱᱠᱟ ᱢᱟ ᱯᱨᱚᱢᱳ ᱢᱟ ᱦᱟᱸᱜ 1 ᱢᱮ ᱦᱤᱞᱳᱜ ᱟᱯᱞᱳᱰ ᱞᱮᱜᱼᱟᱭ, ᱟᱨ ᱥᱟᱱᱟᱢ ᱠᱚᱵᱚᱱ ᱧᱮᱞ ᱠᱟᱜ ᱜᱮᱭᱟ ᱯᱟᱞᱮ᱾ ᱟᱨ ᱛᱮᱦᱮᱧ ᱱᱚᱜᱼᱚᱭ ᱢᱟ 5 ᱢᱮ, ᱛᱮᱦᱮᱧ ᱫᱚ ᱦᱟᱸᱜ ᱯᱩᱨᱟᱹ ᱯᱷᱩᱞ ᱵᱷᱤᱰᱤᱭᱳ ᱟᱯᱞᱳᱰ ᱠᱟᱱᱟ ᱥᱮᱛᱟᱜ 6 ᱵᱟᱡᱮ ᱥᱟᱹᱫᱷᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱡᱟᱦᱟᱸᱭ ᱠᱚᱯᱮ ᱧᱮᱞ ᱟᱠᱟᱫ ᱛᱟᱵᱚᱱᱟ, ᱟᱭᱢᱟ ᱟᱭᱢᱟ ᱥᱟᱨᱦᱟᱣ᱾ ᱟᱨ ᱡᱟᱦᱟᱸᱭ ᱠᱚ ᱵᱟᱝᱯᱮ ᱧᱮᱞ ᱟᱠᱟᱫ, ᱛᱚᱵᱮ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱯᱷᱚᱴᱟᱯᱷᱚᱴ ᱧᱮᱞ ᱛᱟᱵᱚᱱ ᱯᱮ᱾ ᱟᱨ ᱮᱞᱵᱟᱢ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛᱤ ᱠᱚᱢᱮᱱᱴ ᱛᱟᱵᱚᱱ ᱯᱮ᱾ ᱛᱚ ᱡᱟᱦᱟᱸ ᱞᱮᱠᱟ ᱟᱵᱚ ᱛᱟᱺᱜᱤ ᱛᱟᱲᱟᱜ ᱨᱮᱵᱚ ᱛᱟᱦᱮᱸ ᱠᱟᱱᱟ, ᱥᱟᱹᱫᱷᱩ ᱢᱟᱨᱰᱤ ᱡᱟᱦᱟᱸ ᱞᱮᱠᱟ ᱟᱡᱟᱜ ᱤᱭᱩᱴᱩᱵᱽ ᱪᱮᱱᱮᱞ ᱨᱮᱜᱮ ᱞᱟᱹᱭ ᱞᱮᱜᱼᱟ ᱡᱮ ᱵᱟᱝᱟ ᱤᱧᱟᱹᱜ ᱤᱭᱩᱴᱩᱵᱽ ᱪᱮᱱᱮᱞ ᱨᱮ ᱢᱤᱫᱴᱟᱝ ᱮᱞᱵᱟᱢ ᱵᱷᱤᱰᱤᱭᱳᱧ ᱟᱹᱜᱩᱭᱟ, ᱟᱨ ᱟᱡ ᱨᱮᱱ ᱡᱟᱦᱟᱸ ᱛᱤᱱᱟᱹᱜ ᱥᱟᱵᱥᱠᱨᱟᱭᱵᱟᱨ ᱟᱨ ᱟᱡ ᱨᱮᱱ ᱡᱟᱦᱟᱸ ᱛᱤᱱᱟᱹᱜ ᱯᱷᱮᱱᱥ ᱢᱮᱱᱟᱜ ᱠᱚᱣᱟ, ᱥᱟᱱᱟᱢ ᱠᱚᱴᱷᱮᱱ ᱢᱤᱫᱴᱟᱝ ᱟᱡ ᱢᱮᱱᱫᱚ ᱞᱟᱹᱭ ᱦᱚᱪᱚ ᱞᱮᱜᱼᱟ ᱡᱮ ᱤᱧ ᱢᱤᱫᱴᱟᱝ ᱮᱞᱵᱟᱢ ᱵᱷᱤᱰᱤᱭᱳᱧ ᱟᱹᱜᱩᱭᱟ ᱤᱧᱟᱹᱜ ᱪᱮᱱᱮᱞ ᱨᱮᱜᱮ᱾ ᱛᱚ ᱚᱱᱟ ᱟᱥᱟ ᱠᱩᱠᱢᱩ ᱯᱷᱟᱭᱱᱟᱞᱤ ᱥᱟᱠᱥᱮᱥᱯᱷᱩᱞ ᱮᱱᱟ᱾ ᱟᱨ ᱛᱮᱦᱮᱧ ᱵᱚᱱ ᱧᱮᱞ ᱫᱟᱲᱮᱭᱟᱜ ᱠᱟᱱᱟ ᱥᱟᱹᱫᱷᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮᱜᱮ ᱟᱡᱟᱜ ᱠᱷᱩᱫ ᱮᱞᱵᱟᱢ ᱵᱷᱤᱰᱤᱭᱳ᱾ ᱛᱚ ᱤᱧ ᱢᱟ ᱟᱹᱰᱤ ᱠᱩᱥᱤᱧ ᱵᱩᱡᱷᱟᱹᱣ ᱠᱮᱫᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱛᱚ ᱟᱯᱮ ᱧᱮᱞ ᱛᱟᱵᱚᱱ ᱯᱮ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱚᱱᱟ ᱫᱚ ᱟᱯᱮ ᱜᱮ ᱠᱚᱢᱮᱱᱴ ᱨᱮ ᱞᱟᱹᱭ ᱛᱟᱵᱚᱱ ᱯᱮ, ᱦᱮᱸ ᱥᱮ᱾ ᱟᱨ ᱥᱟᱹᱫᱷᱩ ᱢᱟᱨᱰᱤᱭᱟᱜ ᱱᱚᱣᱟ ᱮᱞᱵᱟᱢ ᱵᱷᱤᱰᱤᱭᱳ ᱤᱫᱤ ᱠᱟᱛᱮ ᱢᱤᱫᱴᱟᱝ ᱴᱟᱨᱜᱮᱴ ᱤᱧ ᱫᱚᱦᱚ ᱞᱮᱜᱼᱟ, ᱚᱱᱟ ᱴᱟᱨᱜᱮᱴ ᱫᱚ ᱦᱩᱭᱩᱜ ᱠᱟᱱ ᱛᱟᱵᱚᱱᱟ, ᱛᱚ ᱚᱱᱟ ᱫᱚ ᱦᱟᱸᱜ ᱢᱤᱫ ᱪᱟᱸᱫᱚ ᱞᱟᱦᱟ ᱨᱤᱧ ᱵᱮᱱᱟᱣ ᱞᱮᱜᱼᱟ ᱵᱷᱤᱰᱤᱭᱳ, ᱡᱟᱦᱟᱸ ᱫᱚ ᱮᱞᱵᱟᱢ ᱥᱩᱴᱤᱝ ᱪᱟᱹᱞᱩᱜ ᱠᱟᱱᱟ, ᱤᱱᱟᱹ ᱚᱠᱛᱚ ᱵᱷᱤᱰᱤᱭᱳᱧ ᱵᱮᱱᱟᱣ ᱞᱮᱜᱼᱟ᱾ ᱟᱨ ᱛᱚ ᱫᱮᱞᱟᱝ ᱚᱱᱟ ᱵᱷᱤᱰᱤᱭᱳ ᱨᱮ ᱪᱮᱫ ᱤᱧ ᱞᱟᱹᱭ ᱦᱚᱪᱚ ᱞᱮᱜᱼᱟ, ᱟᱨ ᱚᱱᱟ ᱜᱮ ᱦᱟᱸᱜ ᱵᱚᱱ ᱧᱮᱞ ᱥᱟᱸᱜᱮᱭᱟ, ᱤᱱᱟᱹ ᱯᱚᱨᱮ ᱞᱟᱦᱟ ᱥᱮᱱ ᱵᱚᱱ ᱨᱚᱯᱚᱲᱟ᱾ ᱡᱟᱦᱟᱸ ᱦᱟᱸᱜ ᱱᱤᱛᱚᱜ ᱟᱯᱠᱟᱢᱤᱝ ᱮᱞᱵᱟᱢ ᱦᱤᱡᱩᱜ ᱞᱟᱹᱜᱤᱫᱚᱜ ᱠᱟᱱᱟ, ᱡᱟᱦᱟᱸ ᱫᱚ ᱦᱟᱸᱜ ᱥᱩᱴᱤᱝ ᱦᱩᱭᱮᱱᱟ, ᱦᱮᱸ ᱥᱮ, ᱛᱚ ᱚᱱᱟᱨᱮ ᱟᱵᱚ 1 ᱞᱟᱠᱷ ᱞᱟᱭᱤᱠ ᱢᱟᱱᱮ 1 ᱢᱟᱹᱦᱱᱟᱹ ᱛᱮᱵᱚᱱ ᱠᱚᱢᱯᱞᱤᱴᱟ᱾ ᱟᱨ ᱛᱤᱱᱟᱹᱜ ᱦᱟᱸᱜ ᱠᱚᱢᱮᱱᱴ ᱫᱚ ᱛᱟᱦᱮᱱ ᱠᱟᱱᱟ, ᱢᱮᱱᱫᱚ 10,000 ᱠᱚᱢᱮᱱᱴ ᱢᱟᱵᱚᱱ, ᱦᱮᱸ ᱥᱮ᱾ ᱱᱚᱣᱟ ᱫᱚ ᱥᱟᱹᱫᱷᱩ ᱢᱟᱨᱰᱤ ᱯᱷᱮᱱᱥ ᱠᱚᱣᱟᱜ ᱥᱮ ᱥᱟᱯᱳᱨᱴᱤᱭᱟᱹ ᱠᱚᱣᱟᱜ ᱪᱮᱞᱮᱧᱡᱽ ᱛᱟᱦᱮᱱ ᱠᱟᱱ ᱛᱟᱵᱚᱱᱟ, ᱦᱮᱸ ᱥᱮ᱾ ᱛᱚ ᱡᱟᱦᱟᱸ ᱞᱮᱠᱟ ᱵᱚᱱ ᱧᱮᱞ ᱠᱮᱜᱼᱟ, ᱱᱚᱣᱟ ᱫᱚ ᱢᱤᱫ ᱪᱟᱸᱫᱚ ᱞᱟᱦᱟ ᱨᱮᱱᱟᱜ ᱵᱷᱤᱰᱤᱭᱳ ᱠᱟᱱᱟ᱾ ᱟᱨ ᱚᱱᱟᱧ ᱞᱟᱹᱭ ᱦᱚᱪᱚ ᱞᱮᱜᱼᱟ, ᱡᱟᱦᱟᱸ ᱞᱮᱠᱟ ᱦᱟᱸᱜ ᱥᱟᱹᱫᱷᱩ ᱢᱟᱨᱰᱤᱭᱟᱜ ᱵᱷᱤᱰᱤᱭᱳ ᱦᱟᱸᱜ ᱨᱤᱞᱤᱡᱚᱜᱼᱟ ᱥᱮ ᱟᱯᱞᱳᱰᱚᱜᱼᱟ ᱟᱡᱟᱜ ᱪᱮᱱᱮᱞ ᱨᱮ, ᱛᱚ ᱚᱱᱠᱟᱜᱮ ᱟᱵᱚ ᱞᱟᱭᱤᱠ ᱟᱨ ᱠᱚᱢᱮᱱᱴ ᱨᱮᱱᱟᱜ ᱴᱟᱨᱜᱮᱴ ᱵᱚᱱ ᱫᱚᱦᱚᱭᱟ, ᱦᱮᱸ ᱥᱮ᱾ ᱛᱚ ᱚᱱᱟ ᱫᱚ ᱦᱩᱭᱩᱜ ᱠᱟᱱᱟ 1 ᱞᱟᱠᱷ ᱞᱟᱭᱤᱠ ᱟᱨ 10,000 ᱠᱚᱢᱮᱱᱴ᱾ ᱚᱱᱟ ᱫᱚ ᱦᱟᱸᱜ ᱢᱤᱫ ᱪᱟᱸᱫᱚ ᱵᱷᱤᱛᱨᱤ ᱨᱮ, ᱢᱤᱫ ᱪᱟᱸᱫᱚ ᱵᱷᱤᱛᱨᱤ ᱨᱮᱜᱮ ᱡᱮᱢᱚᱱ 1 ᱞᱟᱠᱷ ᱞᱟᱭᱤᱠ ᱫᱚᱨᱠᱟᱨ ᱟᱨ 10,000 ᱠᱚᱢᱮᱱᱴ, ᱦᱮᱸ ᱥᱮ᱾ ᱛᱚ ᱚᱱᱠᱟ ᱢᱟ ᱟᱭᱢᱟ ᱥᱟᱱᱛᱟᱲ ᱤᱱᱰᱟᱥᱴᱨᱤ ᱨᱮ ᱟᱹᱰᱤ ᱟᱹᱰᱤ ᱨᱚᱠᱚᱢ ᱮᱞᱵᱟᱢ ᱵᱚᱱ ᱧᱮᱞ ᱟᱠᱟᱫᱼᱟ, ᱟᱹᱰᱤ ᱠᱨᱳᱲ ᱠᱨᱳᱲ ᱵᱷᱤᱭᱩᱡᱽ ᱪᱟᱞᱟᱣ ᱟᱠᱟᱱᱟ, ᱦᱮᱸ ᱥᱮ᱾ ᱛᱚ ᱚᱱᱠᱟ ᱫᱚ ᱦᱟᱸᱜ ᱢᱤᱫ ᱪᱟᱸᱫᱚ ᱵᱷᱤᱛᱨᱤ ᱨᱮᱫᱚ 1 ᱞᱟᱠᱷ ᱞᱟᱭᱤᱠ ᱟᱨ 10,000 ᱠᱚᱢᱮᱱᱴ ᱫᱚ ᱦᱟᱸᱜ ᱚᱱᱠᱟ ᱫᱚ ᱵᱟᱝ ᱧᱮᱞ ᱟᱠᱟᱱᱟ᱾ ᱛᱚ ᱱᱚᱣᱟ ᱥᱟᱹᱫᱷᱩ ᱢᱟᱨᱰᱤᱭᱟᱜ ᱡᱟᱦᱟᱸ ᱮᱞᱵᱟᱢ ᱢᱮᱱᱟᱜᱼᱟ ᱱᱤᱛᱚᱜ, ᱦᱮᱸ ᱥᱮ, ᱮᱞᱵᱟᱢ ᱡᱟᱦᱟᱸ ᱟᱯᱞᱳᱰ ᱟᱠᱟᱱᱟ, ᱛᱚ ᱱᱚᱣᱟ ᱨᱮ ᱴᱟᱨᱜᱮᱴ ᱵᱚᱱ ᱫᱚᱦᱚ ᱟᱠᱟᱫᱼᱟ ᱡᱮ ᱢᱤᱫ ᱪᱟᱸᱫᱚ ᱵᱷᱤᱛᱨᱤ ᱛᱮ ᱡᱮᱢᱚᱱ 1 ᱞᱟᱠᱷ ᱞᱟᱭᱤᱠ ᱟᱨ 10,000 ᱠᱚᱢᱮᱱᱴ᱾ ᱛᱚ ᱡᱟᱦᱟᱸ ᱛᱤᱱᱟᱹᱜ ᱜᱮ ᱥᱟᱹᱫᱷᱩ ᱢᱟᱨᱰᱤ ᱨᱮᱱ ᱯᱷᱮᱱᱥ ᱢᱮᱱᱟᱜ ᱯᱮ ᱛᱟᱵᱚᱱᱟ ᱟᱨ ᱥᱟᱹᱫᱷᱩ ᱢᱟᱨᱰᱤ ᱯᱮ ᱠᱩᱥᱤᱭᱟᱭᱟ ᱯᱮ, ᱫᱩᱞᱟᱹᱲᱮᱭᱟ ᱯᱮ, ᱥᱟᱯᱳᱨᱴ ᱟᱭᱟ ᱯᱮ, ᱛᱚ ᱥᱟᱱᱟᱢ ᱠᱚᱴᱷᱮᱱ ᱵᱟᱹᱲᱛᱤ ᱛᱮ ᱱᱮᱦᱚᱨ, ᱟᱯᱮ ᱱᱤᱦᱟᱹᱛᱤ ᱡᱮᱢᱚᱱ ᱥᱟᱹᱫᱷᱩ ᱢᱟᱨᱰᱤᱭᱟᱜ ᱵᱷᱤᱰᱤᱭᱳ ᱡᱟᱦᱟᱸ ᱞᱮᱠᱟ ᱵᱚᱱ ᱧᱮᱞᱟ, ᱚᱱᱠᱟᱜᱮ ᱱᱤᱦᱟᱹᱛᱤ ᱵᱚᱱ ᱞᱟᱭᱤᱠ ᱛᱟᱨᱟᱭ ᱢᱟ ᱟᱨ ᱠᱚᱢᱮᱱᱴ ᱛᱟᱨᱟᱭ ᱢᱟᱵᱚᱱ, ᱦᱮᱸ ᱥᱮ᱾ ᱛᱚ ᱱᱚᱣᱟ ᱜᱮ ᱛᱟᱦᱮᱱ ᱠᱟᱱᱟ ᱟᱯᱮ ᱠᱚ ᱛᱟᱞᱟᱨᱮ᱾ ᱛᱚ ᱧᱮᱞᱟᱵᱚᱱ ᱦᱟᱸᱜ ᱢᱤᱫ ᱪᱟᱸᱫᱚ ᱵᱷᱤᱛᱨᱤ ᱛᱮ 1 ᱞᱟᱠᱷ ᱞᱟᱭᱤᱠ ᱥᱮ 10,000 ᱠᱚᱢᱮᱱᱴ ᱯᱩᱨᱟᱹᱜ ᱠᱟᱱᱟ ᱪᱮ ᱵᱟᱝ᱾ ᱴᱷᱤᱠ ᱜᱮᱭᱟ, ᱟᱨ ᱛᱤᱱᱟᱹᱜ ᱫᱤᱱ ᱵᱷᱤᱛᱨᱤ ᱛᱮ ᱯᱩᱨᱟᱹᱜ ᱠᱟᱱᱟ ᱱᱚᱣᱟ 1 ᱞᱟᱠᱷ ᱞᱟᱭᱤᱠ ᱟᱨ 10,000 ᱠᱚᱢᱮᱱᱴ, ᱛᱚ ᱚᱱᱟ ᱤᱱᱟᱹ ᱯᱚᱨᱮ ᱜᱮ ᱵᱷᱤᱰᱤᱭᱳᱧ ᱵᱮᱱᱟᱣᱟ ᱡᱮ ᱵᱟᱝᱟ ᱯᱷᱟᱭᱱᱟᱞᱤ ᱱᱤᱱᱟᱹᱜ ᱫᱤᱱ ᱵᱷᱤᱛᱨᱤ ᱛᱮ ᱠᱚᱢᱯᱞᱤᱴ ᱮᱱᱟ᱾ ᱟᱵᱚ ᱢᱟ ᱴᱟᱨᱜᱮᱴ ᱵᱚᱱ ᱫᱚᱦᱚ ᱠᱟᱜᱼᱟ ᱢᱤᱫ ᱪᱟᱸᱫᱚ, ᱛᱚ ᱚᱱᱟ ᱞᱟᱦᱟᱨᱮ ᱡᱩᱫᱤ ᱠᱚᱢᱯᱞᱤᱴᱚᱜᱼᱟ, ᱤᱱᱟᱹ ᱯᱚᱨᱮ ᱠᱷᱟᱱ ᱜᱮ ᱯᱷᱚᱴᱟᱯᱷᱚᱴ ᱵᱷᱤᱰᱤᱭᱳᱧ ᱵᱮᱱᱟᱣᱟ᱾ ᱛᱚ ᱡᱟᱦᱟᱸ ᱛᱤᱱᱟᱹᱜ ᱜᱮ ᱥᱟᱹᱫᱷᱩ ᱢᱟᱨᱰᱤ ᱨᱮᱱ ᱯᱷᱮᱱᱥ ᱢᱮᱱᱟᱜ ᱯᱮ ᱛᱟᱵᱚᱱᱟ ᱟᱨ ᱟᱡ ᱨᱮᱱ ᱥᱟᱯᱳᱨᱴᱟᱨ ᱢᱮᱱᱟᱜ ᱯᱮᱭᱟ, ᱦᱮᱸ ᱥᱮ, ᱛᱚ ᱥᱟᱹᱫᱷᱩ ᱢᱟᱨᱰᱤ ᱫᱚ ᱮᱠᱪᱩᱭᱮᱞᱤ ᱧᱮᱞ ᱯᱮ ᱟᱵᱚᱭᱤᱡ ᱢᱟᱱᱮ ᱱᱚᱣᱟ ᱞᱳᱠᱟᱞ ᱮᱨᱤᱭᱟ ᱨᱤᱱᱤᱡ ᱢᱤᱫᱴᱟᱝ ᱵᱮᱥ ᱠᱷᱚᱱ ᱵᱮᱥ ᱯᱷᱩᱴᱵᱚᱞ ᱯᱞᱮᱭᱟᱨ ᱠᱟᱱᱟᱭ᱾ ᱛᱚ ᱚᱱᱟ ᱥᱟᱶᱛᱮ ᱢᱤᱫᱴᱟᱝ ᱵᱞᱚᱜ ᱵᱷᱤᱰᱤᱭᱳ ᱵᱮᱱᱟᱣᱟ ᱟᱨ ᱱᱤᱛᱚᱜ ᱟᱡᱟᱜ ᱤᱭᱩᱴᱩᱵᱽ ᱪᱮᱱᱮᱞ ᱨᱮᱜᱮ ᱯᱷᱟᱥᱴ ᱮᱞᱵᱟᱢ ᱫᱚ ᱟᱡ ᱡᱟᱦᱟᱸ ᱟᱡ ᱨᱮᱱ ᱥᱟᱵᱥᱠᱨᱟᱭᱵᱟᱨ ᱥᱮ ᱟᱡ ᱨᱮᱱ ᱯᱷᱮᱱ ᱠᱚ ᱡᱟᱦᱟᱸ ᱛᱤᱱᱟᱹᱜ ᱟᱡ ᱫᱚᱦᱚ ᱞᱮᱫᱼᱟ ᱠᱟᱛᱷᱟ, ᱚᱱᱟᱭ ᱥᱟᱠᱥᱮᱥᱯᱷᱩᱞ ᱯᱩᱨᱟᱹᱣ ᱠᱮᱫ ᱛᱟᱵᱚᱱᱟ, ᱦᱮᱸ ᱥᱮ᱾ ᱛᱚ ᱤᱧ ᱢᱟ ᱟᱹᱰᱤ ᱠᱩᱥᱤᱧ ᱵᱩᱡᱷᱟᱹᱣ ᱠᱮᱫᱼᱟ, ᱟᱹᱰᱤ ᱨᱟᱹᱥᱠᱟᱹᱧ ᱵᱩᱡᱷᱟᱹᱣ ᱠᱮᱫᱼᱟ᱾ ᱛᱚ ᱤᱧ ᱦᱚᱸ ᱥᱟᱹᱫᱷᱩ ᱢᱟᱨᱰᱤ ᱢᱤᱫᱴᱟᱝ ᱯᱷᱮᱱᱥ ᱠᱟᱹᱱᱟᱹᱧ ᱟᱨ ᱥᱟᱵᱥᱠᱨᱟᱭᱵᱟᱨ ᱦᱚᱸ ᱠᱟᱹᱱᱟᱹᱧ, ᱦᱮᱸ ᱥᱮ᱾ ᱟᱨ ᱤᱧᱟᱹᱜ ᱞᱟᱦᱟ ᱵᱷᱤᱰᱤᱭᱳ ᱯᱮ ᱧᱮᱞ ᱞᱮᱫ ᱜᱮᱭᱟ, ᱥᱟᱹᱫᱷᱩ ᱢᱟᱨᱰᱤ ᱛᱟᱠᱚ ᱚᱲᱟᱜ ᱤᱧ ᱪᱟᱞᱟᱣ ᱞᱮᱱᱟ, ᱟᱠᱚ ᱟᱹᱛᱩ ᱨᱮ ᱯᱷᱩᱴᱵᱚᱞ ᱡᱟᱦᱟᱸ ᱞᱮᱠᱟ ᱦᱩᱭᱱᱟ, ᱤᱧ ᱡᱚᱜ ᱪᱟᱞᱟᱣ ᱞᱮᱱᱟ᱾ ᱟᱡ ᱞᱟᱹᱭ ᱞᱮᱫ ᱜᱮᱭᱟᱭ ᱡᱮ ᱦᱤᱡᱩᱜ ᱛᱟᱵᱚᱱ ᱯᱮ, ᱡᱟᱦᱟᱸ ᱛᱤᱱᱟᱹᱜ ᱯᱮ ᱦᱤᱡᱩᱜ ᱥᱟᱱᱟ ᱯᱮ ᱛᱟᱵᱚᱱᱟ᱾ ᱛᱚ ᱚᱱᱟᱨᱮ ᱪᱟᱞᱟᱣ ᱦᱩᱭ ᱞᱮᱱᱟ, ᱪᱟᱞᱟᱣ ᱠᱟᱛᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱫᱼᱟ ᱟᱡ ᱥᱟᱞᱟᱜ ᱧᱟᱯᱟᱢ ᱠᱟᱛᱮ᱾ ᱟᱨ ᱥᱟᱹᱫᱷᱩ ᱢᱟᱨᱰᱤᱭᱟᱜ ᱨᱚᱲ ᱞᱟᱸᱫᱟ, ᱢᱟᱱᱮ ᱟᱡᱟᱜ ᱢᱤᱫᱴᱟᱝ ᱡᱟᱦᱟᱸ ᱵᱚᱱ ᱢᱮᱛᱟᱜ ᱠᱟᱱᱟ ᱟᱪᱟᱨ ᱵᱮᱵᱷᱟᱨ ᱠᱚ, ᱟᱹᱰᱤ ᱜᱮ ᱱᱟᱯᱟᱭᱤᱧ ᱠᱩᱥᱤᱭᱟᱜᱼᱟ, ᱦᱮᱸ ᱥᱮ᱾ ᱛᱚ ᱤᱱᱟᱹᱜ ᱥᱮᱬᱟ ᱞᱟᱹᱴᱩ ᱞᱟᱹᱴᱩ ᱯᱷᱩᱴᱵᱚᱞᱟᱨ ᱦᱩᱭ ᱠᱟᱛᱮᱱ ᱥᱮ ᱵᱞᱚᱜᱟᱨ ᱦᱩᱭ ᱠᱟᱛᱮᱱ, ᱛᱚ ᱟᱵᱚ ᱠᱚ ᱱᱚᱝᱠᱟ ᱞᱳᱠᱟᱞ ᱦᱚᱲ ᱥᱮ ᱱᱚᱝᱠᱟ ᱠᱳᱱᱳ ᱟᱡᱟᱜ ᱤᱭᱟᱹ ᱜᱮ ᱵᱟᱹᱪᱩᱜ ᱛᱟᱭᱟ, ᱜᱷᱟᱢᱚᱸᱰ ᱵᱟᱹᱪᱩᱜ ᱛᱟᱭᱟ, ᱵᱮᱥ ᱱᱟᱯᱟᱭ ᱢᱚᱱᱮ ᱠᱚᱣᱟ, ᱱᱤᱨᱚᱲ ᱢᱚᱱᱮ ᱠᱚᱣᱟ᱾ ᱛᱚ ᱤᱧ ᱦᱚᱸ ᱱᱚᱝᱠᱟ ᱜᱤᱧ ᱞᱟᱹᱭ ᱛᱟᱵᱚᱱᱟ, ᱦᱮᱸ ᱥᱮ᱾ ᱡᱟᱦᱟᱸ ᱛᱤᱱᱟᱹᱜ ᱡᱟᱦᱟᱸ ᱞᱮᱠᱟᱱ ᱪᱮᱛᱟᱱ ᱪᱮᱛᱟᱱ ᱞᱮᱵᱮᱞ ᱠᱚᱨᱮ ᱵᱚᱱ ᱛᱟᱦᱮᱱ, ᱛᱚ ᱥᱟᱱᱟᱢ ᱥᱚᱢᱟᱱ ᱦᱚᱲ ᱫᱚᱵᱚᱱ ᱥᱚᱢᱟᱱ ᱜᱮᱭᱟ᱾ ᱡᱚᱛᱚ ᱦᱚᱲᱟᱜ ᱢᱟᱭᱟᱢ ᱫᱚ ᱟᱨᱟᱜ, ᱡᱚᱛᱚ ᱦᱚᱲᱟᱜ ᱜᱮ ᱢᱟᱭᱟᱢ ᱫᱚ ᱟᱨᱟᱜᱼᱟ, ᱦᱮᱸ ᱥᱮ? ᱢᱟᱱᱮ ᱚᱠᱚᱭᱟᱜ ᱦᱮᱸᱫᱮ ᱫᱚ ᱵᱟᱭ ᱦᱮᱸᱫᱮᱭᱟ ᱥᱮ ᱯᱩᱸᱰ ᱦᱚᱸ ᱵᱟᱭ ᱯᱩᱸᱰᱟ᱾ ᱛᱚ ᱚᱱᱠᱟᱜᱮ ᱡᱟᱦᱟᱸ ᱛᱤᱱᱟᱹᱜ ᱢᱟᱨᱟᱝ ᱢᱟᱨᱟᱝ ᱱᱚᱝᱠᱟ ᱱᱤᱛᱚᱜ ᱦᱟᱸᱜ ᱱᱚᱣᱟ ᱞᱮᱵᱮᱞ ᱠᱷᱚᱱ ᱞᱮᱵᱮᱞ ᱥᱟᱱᱛᱟᱲᱤ ᱤᱱᱰᱟᱥᱴᱨᱤ ᱨᱮ ᱟᱨ ᱵᱟᱝ ᱡᱟᱦᱟᱸ ᱛᱤᱱᱟᱹᱜ ᱱᱚᱣᱟ ᱟᱵᱚ ᱥᱳᱥᱟᱞ ᱢᱤᱰᱤᱭᱟ ᱨᱮᱵᱚᱱ ᱠᱟᱹᱢᱤ ᱠᱟᱱᱟ, ᱣᱟᱨᱠᱟᱨᱮᱜᱼᱟ ᱵᱚᱱ, ᱦᱮᱸ ᱥᱮ? ᱛᱚ ᱥᱟᱱᱟᱢ ᱠᱚᱜᱮ ᱡᱮᱢᱚᱱ ᱱᱤᱪᱮ ᱵᱟᱞᱟ ᱦᱚᱸ ᱟᱵᱚ ᱥᱚᱢᱟᱱ ᱵᱷᱟᱵᱽ ᱛᱮᱵᱚᱱ ᱧᱮᱞ ᱠᱚᱢᱟ᱾ ᱱᱤᱭᱟᱹ ᱢᱤᱫᱴᱟᱝ ᱤᱧ ᱥᱟᱹᱫᱷᱩ ᱢᱟᱨᱰᱤᱭᱟᱜ ᱡᱚᱛᱚ ᱠᱷᱚᱱ ᱵᱮᱥ ᱤᱧ ᱠᱩᱥᱤᱭᱟᱜᱼᱟ᱾ ᱛᱟᱵᱚᱱ ᱴᱷᱤᱠ ᱜᱮᱭᱟ, ᱛᱮᱦᱮᱧ ᱵᱷᱤᱰᱤᱭᱳ ᱫᱚ ᱱᱤᱝᱠᱟᱹ ᱜᱮ, ᱟᱨ ᱫᱚᱥᱟᱨ ᱵᱷᱤᱰᱤᱭᱳ ᱨᱮᱵᱚᱱ ᱧᱟᱯᱟᱢᱟ, ᱦᱮᱸ ᱥᱮ? ᱛᱚ ᱡᱟᱦᱟᱸ ᱛᱤᱱᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱛᱚ ᱥᱟᱱᱟᱢ ᱠᱚ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ ᱫᱚ ᱛᱮᱦᱮᱧᱟᱜ ᱵᱷᱤᱰᱤᱭᱳ ᱫᱚ ᱢᱩᱪᱟᱹᱫ᱾ ᱡᱚᱦᱟᱨ᱾